हमारा जो भी हमारा पूर्वज लड़ करके हम लोग के लिए जो हक और अधिकार रखा है, अगर उसको कोई छेड़ेगा तो आदिवासी उसको छोड़ेगा नहीं। और जनजातीय में टोटल 32 जनजातीय, टोटल 35 हो गए भोक्ता को लेकर के। तो मेरा ये निवेदन है कुर्मियों से कि आदिवासियों का छत्ता मधुमक्खियों का होता है, उसमें कृपया कर ढेला ना मारे। अगर हम लोग को छेड़ेंगे तो आदिवासी उन लोगों को छोड़ेंगे नहीं। हम लोग कुड़मी महतो को एसटी में आने नहीं देंगे, क्योंकि हम लोग का परंपरा अलग है, कुड़मी महतो का परंपरा अलग है। सीधी सी बात है, हम लोग जंगल को पूजते हैं, पेड़ पौधा को पूजते हैं, कुड़मी महतो आप पूजते हैं? नहीं। ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱡᱚᱛᱚ ᱠᱚ ᱱᱟᱯᱟᱭ ᱜᱮ ᱢᱮᱱᱟᱜ ᱯᱮᱭᱟ᱾ ᱛᱚ ᱜᱟᱛᱮ ᱠᱚ, ᱟᱯᱮ ᱠᱚ ᱟᱥᱤᱨᱵᱟᱫᱽ ᱛᱮᱜᱮ ᱤᱧ ᱦᱚᱸ ᱱᱟᱯᱟᱭ ᱜᱮ ᱢᱮᱱᱟᱧᱟ᱾ ᱛᱚ ᱜᱟᱛᱮ ᱠᱚ, ᱟᱵᱚ ᱠᱤᱪᱷᱩ ᱫᱤᱱ ᱢᱟᱲᱟᱝ ᱵᱚᱱ ᱧᱮᱞ ᱞᱮᱜᱼᱟ, ᱡᱟᱦᱟᱸ ᱫᱚ ᱱᱟᱜ ᱠᱩᱲᱢᱤ ᱠᱚ ᱟᱹᱰᱤ ᱠᱟᱡᱟᱠ ᱡᱳᱨ ᱡᱩᱞᱩᱢ ᱠᱟᱛᱮ ᱡᱟᱦᱟᱸ ᱫᱚ ᱱᱟᱜ ᱨᱮᱞ ᱠᱚ ᱮᱥᱮᱫ ᱞᱮᱫ ᱛᱟᱦᱮᱱᱟ, ᱡᱟᱦᱟᱸ ᱫᱚ ᱦᱟᱸᱜ ᱯᱩᱨᱟᱹ ᱵᱷᱟᱨᱚᱛ ᱨᱮᱵᱚᱱ ᱢᱮᱱ ᱫᱟᱲᱮᱭᱟᱜᱼᱟ, ᱠᱩᱲᱢᱤ ᱠᱚ ᱡᱳᱴ ᱞᱮᱱᱟ ᱟᱨ ᱡᱳᱴ ᱠᱟᱛᱮ ᱡᱟᱦᱟᱸ ᱫᱚ ᱱᱟᱜ ᱨᱮᱞ ᱨᱳᱠᱳ ᱥᱮ ᱰᱟᱦᱟᱨ ᱪᱷᱮᱠᱟ ᱧᱩᱛᱩᱢᱟᱱ ᱨᱮᱞᱤ ᱠᱚ ᱪᱟᱞᱟᱣᱮᱫ ᱛᱟᱦᱮᱱᱟ, ᱡᱟᱦᱟᱸ ᱫᱚ ᱱᱟᱜ ᱵᱟᱥ ᱜᱟᱹᱰᱤ ᱜᱷᱚᱲᱟ ᱦᱚᱸᱠᱚ ᱵᱚᱱᱫ ᱞᱮᱫ ᱛᱟᱦᱮᱱᱟ ᱥᱮ ᱨᱮᱞ ᱠᱚᱦᱚᱸ ᱠᱚ ᱵᱚᱱᱫ ᱞᱮᱫ ᱛᱟᱦᱮᱱᱟ᱾ ᱛᱚ ᱜᱟᱛᱮ ᱠᱚ, ᱚᱱᱟ ᱵᱤᱨᱩᱫᱽ ᱨᱮᱜᱮ ᱟᱵᱚᱨᱮᱱ ᱟᱹᱫᱤᱵᱟᱹᱥᱤ ᱦᱚᱸ ᱟᱹᱰᱤ ᱟᱭᱢᱟ ᱜᱮᱠᱚ ᱞᱟᱲᱦᱟᱭ ᱠᱟᱱᱟ ᱥᱮ ᱞᱟᱲᱦᱟᱭ ᱦᱩᱭᱩᱜ ᱛᱟᱵᱚᱱᱟ᱾ ᱪᱮᱫᱟᱜ ᱥᱮ ᱱᱩᱠᱩ ᱫᱚ ᱟᱵᱚᱣᱟᱜ ᱵᱷᱟᱜᱽ ᱥᱮ ᱟᱵᱚᱣᱟᱜ ᱦᱟᱥᱟ ᱵᱷᱟᱥᱟ ᱨᱮᱱᱟᱜ ᱵᱷᱟᱜᱽ ᱦᱟᱛᱟᱣ ᱥᱟᱱᱟᱭᱮᱫ ᱠᱚᱣᱟ᱾ ᱟᱨ ᱵᱟᱲᱟᱭ ᱜᱮᱭᱟᱵᱚᱱ ᱩᱱᱠᱩ ᱫᱚ ᱦᱟᱸᱜ ᱮᱢᱱᱤ ᱛᱮᱜᱮ ᱠᱚ ᱞᱟᱦᱟ ᱜᱮᱭᱟ, ᱥᱮ ᱥᱤᱠᱠᱷᱟ ᱵᱤᱫ ᱦᱚᱸ ᱢᱤᱫ ᱠᱟᱹᱴᱤᱡ ᱩᱱᱠᱩᱣᱟᱜ ᱫᱚ ᱦᱟᱸᱜ ᱢᱮᱱ ᱜᱟᱱᱚᱜᱼᱟ ᱛᱷᱚᱲᱟ ᱜᱟᱱ ᱞᱟᱦᱟ ᱜᱮᱛᱟ ᱵᱚᱱᱟ᱾ ᱩᱱᱠᱩ ᱴᱷᱮᱡ ᱠᱷᱚᱱ ᱫᱚ ᱱᱟᱜ ᱠᱤᱪᱷᱩ ᱵᱚᱱ ᱢᱮᱱ ᱫᱟᱲᱮᱭᱟᱜᱼᱟ᱾ ᱡᱚᱛᱚ ᱠᱚᱣᱟᱜ ᱱᱚᱞᱮᱡᱽ ᱫᱚ ᱟᱵᱚᱣᱟᱜ ᱫᱚ ᱩᱱᱠᱩ ᱥᱚᱢᱟᱱ ᱫᱚ ᱵᱟᱹᱱᱩᱜ ᱛᱟᱵᱚᱱᱟ᱾ ᱚᱱᱟ ᱦᱤᱥᱟᱹᱵ ᱛᱮ ᱡᱩᱫᱤ ᱟᱠᱚ ᱡᱟᱦᱟᱸ ᱞᱮᱠᱟᱛᱮ ᱦᱟᱸᱜ ᱟᱵᱚᱣᱟᱜ ᱮᱥᱴᱤ ᱡᱩᱲᱩ ᱠᱚ ᱦᱟᱛᱟᱣ ᱞᱮᱠᱷᱟᱱ ᱡᱚᱛᱚᱱᱟᱜ ᱟᱵᱚᱣᱟᱜ ᱡᱟᱦᱟᱸ ᱠᱳᱴᱟ ᱢᱮᱱᱟᱜᱼᱟ, ᱢᱮᱱ ᱫᱚ ᱱᱟᱜ ᱡᱚᱛᱚ ᱠᱤᱪᱷᱩ ᱨᱮᱜᱮ ᱮᱥᱴᱤ ᱨᱮᱱᱟᱜ ᱡᱟᱦᱟᱸ ᱠᱳᱴᱟ ᱢᱮᱱᱟᱜᱼᱟ, ᱚᱱᱟ ᱡᱚᱛᱚ ᱠᱚ ᱨᱮᱡ ᱦᱟᱛᱟᱣ ᱪᱟᱵᱟ ᱵᱚᱱᱟ᱾ ᱟᱨ ᱚᱱᱟ ᱠᱷᱟᱹᱛᱤᱨ ᱜᱮ ᱩᱱᱠᱩ ᱡᱚᱵᱚᱨᱡᱚᱥᱛᱤ ᱮᱥᱴᱤ ᱥᱟᱱᱟᱭᱮᱫ ᱠᱚᱣᱟ᱾ ᱛᱚ ᱜᱟᱛᱮ ᱠᱚ, ᱱᱚᱣᱟ ᱠᱷᱟᱹᱛᱤᱨ ᱜᱮ ᱯᱩᱨᱟᱹ ᱡᱷᱟᱲᱠᱷᱚᱸᱰ ᱫᱤᱥᱚᱢ ᱨᱮᱫᱚ ᱦᱟᱸᱜ ᱠᱚ ᱡᱳᱨ ᱟᱠᱟᱫ ᱛᱟᱵᱚᱱᱟ ᱟᱨ ᱡᱩᱞᱩᱢ ᱟᱠᱟᱫ ᱛᱟᱵᱚᱱᱟ ᱠᱚ, ᱡᱟᱦᱟᱸ ᱫᱚ ᱱᱟᱜ ᱟᱵᱚᱣᱟᱜ ᱟᱹᱫᱤᱵᱟᱹᱥᱤ ᱥᱟᱨᱱᱟ ᱫᱷᱚᱨᱚᱢ ᱵᱟᱧᱪᱟᱣ ᱞᱟᱹᱜᱤᱫ ᱛᱮ ᱦᱟᱸᱜ, ᱥᱮ ᱟᱵᱚ ᱡᱟᱦᱟᱸ ᱮᱥᱴᱤ ᱨᱮᱱᱟᱜ ᱦᱚᱠ ᱟᱹᱭᱫᱟᱹᱨᱤ ᱵᱟᱧᱪᱟᱣ ᱞᱟᱹᱜᱤᱫ ᱛᱮ᱾ ᱛᱚ ᱜᱟᱛᱮ ᱠᱚ, ᱱᱚᱣᱟ ᱵᱟᱵᱚᱫ ᱛᱮ ᱱᱟᱜ ᱟᱵᱚ ᱵᱟᱝᱜᱟᱞ ᱨᱮᱜᱮ ᱱᱤᱛᱚᱜ ᱫᱚ ᱱᱟᱜ ᱪᱮᱫᱟᱜ ᱪᱚᱝ ᱱᱤᱥᱩᱱ ᱜᱤᱧ ᱟᱹᱭᱠᱟᱹᱣ ᱮᱫᱟ᱾ ᱪᱮᱫᱟᱜ ᱪᱚᱝ ᱟᱵᱚᱣᱟᱜ ᱵᱟᱝᱜᱟᱞ ᱫᱤᱥᱚᱢ ᱨᱮᱫᱚ ᱵᱟᱝ ᱦᱩᱭᱩᱜ ᱠᱟᱱᱟ ᱦᱟᱸᱜ ᱱᱚᱣᱟ ᱵᱟᱵᱚᱫ ᱛᱮ ᱥᱮ ᱱᱚᱣᱟ ᱠᱷᱟᱹᱛᱤᱨ ᱛᱮ ᱨᱮᱞᱤ ᱫᱚ ᱱᱟᱜ᱾ ᱵᱟᱹᱠᱤ ᱱᱚᱣᱟ ᱠᱚᱜᱮ ᱦᱟᱸᱜ ᱵᱟᱝᱜᱟᱞ ᱫᱤᱥᱚᱢ ᱨᱮ ᱡᱟᱦᱟᱸ ᱟᱵᱚ ᱢᱟᱹᱡᱷᱤ ᱯᱟᱨᱜᱟᱱᱟ ᱢᱚᱦᱚᱞ ᱥᱮ ᱟᱨᱚ ᱥᱮᱸᱜᱮᱞ ᱚᱵᱷᱤᱡᱟᱱ, ᱱᱩᱠᱩ ᱠᱚ ᱱᱟᱜ ᱦᱮᱱᱟᱜ ᱠᱚᱣᱟ, ᱮᱱᱦᱚᱸ ᱪᱮᱫᱟᱜ ᱠᱚ ᱪᱩᱯ ᱠᱟᱱᱟ ᱥᱮ ᱠᱚ ᱛᱷᱤᱨ ᱠᱟᱱᱟ? ᱪᱮᱫᱟᱜ ᱥᱮ ᱵᱟᱹᱠᱤ ᱥᱚᱢᱚᱭ ᱢᱟ ᱧᱮᱞ ᱟᱠᱟᱫ ᱠᱚᱣᱟ ᱟᱹᱰᱤ ᱟᱭᱢᱟ ᱜᱮ ᱱᱟᱦᱟᱜ ᱟᱵᱚ ᱥᱟᱱᱛᱟᱲ ᱥᱟᱱᱛᱟᱲ ᱜᱮ ᱛᱟᱯᱟᱢ ᱞᱟᱜᱟᱜ ᱠᱚ, ᱡᱳᱨ ᱟᱨ ᱡᱩᱞᱩᱢ ᱛᱟᱦᱮᱱᱟ᱾ ᱛᱚ ᱱᱤᱛᱚᱜ ᱱᱚᱣᱟ ᱴᱟᱭᱤᱢ ᱨᱮ ᱪᱮᱫᱟᱜ ᱟᱣᱟᱡᱽ ᱵᱟᱝ ᱠᱚ ᱨᱟᱠᱟᱵᱮᱫ ᱛᱟᱵᱚᱱᱟ ᱡᱟᱦᱟᱸᱭ ᱟᱵᱚᱨᱮᱱ ᱢᱟᱹᱡᱷᱤ ᱯᱟᱨᱜᱟᱱᱟ ᱢᱚᱦᱚᱞ ᱥᱮ ᱥᱮᱸᱜᱮᱞ ᱚᱵᱷᱤᱡᱟᱱ ᱨᱮᱱ ᱡᱟᱦᱟᱸᱭ ᱱᱮᱛᱟ ᱠᱚ ᱦᱟᱸᱜ ᱥᱮ ᱯᱟᱹᱲᱩ ᱯᱩᱨᱩᱫᱷᱩᱞ ᱠᱚ ᱱᱟᱦᱟᱜ? ᱛᱚ ᱱᱚᱣᱟ ᱜᱮ ᱢᱮᱢᱮᱱ ᱥᱟᱱᱟᱧ ᱠᱟᱱᱟ, ᱟᱵᱚ ᱵᱟᱝᱜᱟᱞ ᱫᱤᱥᱚᱢ ᱨᱮᱦᱚᱸ ᱫᱮᱞᱟ ᱵᱚᱱ ᱟᱣᱟᱡᱽ ᱨᱟᱠᱟᱵ ᱛᱟᱵᱚᱱ ᱯᱮ ᱱᱚᱣᱟ ᱵᱟᱨᱮ ᱛᱮᱫᱚ, ᱡᱟᱦᱟᱸ ᱫᱚ ᱱᱟᱦᱟᱜ ᱟᱵᱚᱣᱟᱜ ᱦᱚᱠ ᱟᱭᱫᱟᱨᱤ ᱨᱮᱡ ᱞᱟᱹᱜᱤᱫ ᱠᱚ ᱠᱩᱥᱤᱥ ᱠᱩᱨᱩᱢᱩᱴᱩᱭᱮᱫᱟ, ᱡᱟᱦᱟᱸᱭ ᱫᱚ ᱱᱟᱦᱟᱜ ᱩᱱᱠᱩ ᱫᱚ ᱦᱟᱸᱜ ᱵᱟᱫᱷᱟ ᱵᱟᱨᱚᱱ ᱵᱚᱱ ᱮᱢᱟ ᱠᱚᱢᱟ᱾ ᱪᱮᱫᱟᱜ ᱥᱮ ᱟᱵᱚ ᱧᱮᱞ ᱠᱮᱜᱼᱟ ᱱᱚᱣᱟ ᱡᱷᱟᱲᱠᱷᱚᱸᱰ ᱫᱤᱥᱚᱢ ᱛᱮᱫᱚ ᱟᱹᱰᱤ ᱛᱮᱫ ᱜᱮᱠᱚ ᱡᱳᱨ ᱟᱨ ᱡᱩᱞᱩᱢ ᱟᱠᱟᱫᱼᱟ ᱱᱚᱣᱟ ᱵᱟᱵᱚᱫ ᱛᱮ᱾ ᱚᱱᱟ ᱠᱷᱟᱹᱛᱤᱨ ᱛᱤᱧ ᱢᱮᱱᱟ, ᱡᱮᱛᱱᱟ ᱥᱟᱱᱛᱟᱲ ᱢᱮᱱᱟᱜ ᱵᱚᱱᱟ ᱥᱮ ᱟᱹᱫᱤᱵᱟᱹᱥᱤ ᱢᱮᱱᱟᱜ ᱵᱚᱱᱟ, ᱫᱮᱞᱟ ᱵᱚᱱ ᱡᱩᱴ ᱠᱟᱛᱮ ᱟᱵᱚ ᱦᱚᱸᱵᱚᱱ ᱵᱤᱨᱳᱫᱷ ᱢᱟ᱾ ᱪᱮᱫᱟᱜ ᱥᱮ ᱟᱵᱚ ᱪᱮᱛᱟᱱ ᱨᱮ ᱮᱢᱱᱤ ᱛᱮᱜᱮ ᱩᱱᱟᱹᱜ ᱦᱟᱨᱠᱮᱛ ᱥᱟᱥᱮᱛ ᱥᱳᱥᱚᱱ ᱟᱭᱢᱟ ᱨᱚᱠᱚᱢ ᱦᱩᱭᱩᱜ ᱠᱟᱱᱟ᱾ ᱟᱨᱦᱚᱸ ᱡᱩᱫᱤ ᱵᱚᱱ ᱨᱮᱡ ᱦᱚᱪᱚᱭᱮᱱᱟ ᱟᱵᱚᱣᱟᱜ ᱡᱩᱲᱩ, ᱛᱚ ᱵᱟᱲᱟᱭ ᱠᱟᱜ ᱯᱮ ᱟᱵᱚ ᱫᱚ ᱱᱟᱦᱟᱜ ᱥᱮᱭ ᱤᱝᱨᱮᱡᱽ ᱟᱢᱚᱞ ᱞᱮᱠᱟᱜᱮ ᱠᱚᱥᱴᱚ ᱟᱨ ᱥᱟᱥᱛᱤ ᱵᱷᱳᱜᱽ ᱦᱩᱭᱩᱜ ᱛᱟᱵᱚᱱᱟ᱾ ᱛᱚ ᱚᱱᱟ ᱠᱷᱟᱹᱛᱤᱨ ᱫᱮᱞᱟ ᱵᱚᱱ ᱡᱳᱨ ᱡᱩᱢᱤᱫᱚᱜ ᱛᱟᱵᱚᱱ ᱯᱮ ᱟᱨ ᱥᱟᱱᱛᱟᱲ ᱢᱤᱫᱚᱜ ᱛᱟᱵᱚᱱ ᱯᱮ ᱥᱮ ᱟᱹᱫᱤᱵᱟᱹᱥᱤ ᱠᱚ ᱡᱚᱛᱚ ᱢᱤᱫᱚᱜ ᱛᱟᱵᱚᱱ ᱯᱮ ᱟᱨ ᱵᱚᱱ ᱵᱤᱨᱳᱫᱷ ᱢᱟ᱾ ᱟᱨ ᱟᱵᱚᱣᱟᱜ ᱦᱟᱥᱟ ᱵᱷᱟᱥᱟ, ᱡᱟᱹᱛᱤ, ᱤᱡᱽᱡᱚᱛ ᱟᱵᱟᱫᱤ ᱡᱚᱛᱚᱱᱟᱜ ᱵᱚᱱ ᱵᱟᱧᱪᱟᱣ ᱛᱟᱵᱚᱱ ᱢᱟ᱾ ᱛᱚ ᱱᱚᱣᱟ ᱜᱮ ᱢᱮᱱ ᱥᱟᱱᱟᱧ ᱠᱟᱱ ᱛᱟᱦᱮᱱᱟ ᱟᱵᱚᱣᱟᱜ ᱵᱟᱝᱜᱟᱞ ᱫᱤᱥᱚᱢ ᱨᱮᱱ ᱡᱟᱦᱟᱸᱭ ᱦᱮᱱᱟᱜ ᱠᱚ ᱛᱟᱵᱚᱱᱟ ᱯᱟᱹᱲᱩ ᱯᱩᱨᱩᱫᱷᱩᱞ ᱥᱮ ᱢᱟᱹᱡᱷᱤ ᱯᱟᱨᱜᱟᱱᱟ ᱢᱚᱦᱚᱞ ᱟᱨ ᱥᱮᱸᱜᱮᱞ ᱚᱵᱷᱤᱡᱟᱱ ᱨᱮᱱ ᱡᱟᱦᱟᱸᱭ ᱯᱟᱹᱲᱩ ᱯᱩᱨᱩᱫᱷᱩᱞ ᱢᱟᱨᱟᱝ ᱵᱚᱦᱚᱜ ᱠᱚ, ᱱᱩᱠᱩ ᱠᱚ ᱱᱟᱜ ᱫᱮᱞᱟ ᱵᱚᱱ ᱞᱟᱦᱟᱜ ᱛᱟᱵᱚᱱ ᱯᱮ ᱟᱨ ᱟᱵᱚ ᱦᱚᱸ ᱨᱮᱞᱤ ᱵᱚᱱ ᱠᱚᱨᱟᱣ ᱢᱟ ᱡᱮ ᱫᱤᱱᱮᱨ ᱯᱚᱨ ᱫᱤᱱ, ᱪᱮᱫᱟᱜ ᱥᱮ ᱵᱟᱝᱠᱷᱟᱡ ᱫᱚ ᱱᱟᱦᱟᱜ ᱟᱵᱚᱣᱟᱜ ᱚᱵᱚᱥᱛᱷᱟ ᱟᱹᱰᱤ ᱛᱮᱜᱮ ᱠᱷᱟᱨᱟᱯᱚᱜᱼᱟ᱾ ᱛᱚ ᱜᱟᱛᱮ ᱠᱚ, ᱱᱚᱣᱟ ᱜᱮ ᱱᱟᱦᱟᱜ ᱟᱵᱚᱣᱟᱜ ᱟᱹᱫᱤᱵᱟᱹᱥᱤ ᱫᱷᱚᱨᱢᱚ ᱥᱮ ᱟᱵᱚᱣᱟᱜ ᱦᱟᱥᱟ ᱵᱷᱟᱥᱟ ᱱᱚᱣᱟ ᱵᱟᱧᱪᱟᱣ ᱞᱟᱹᱜᱤᱫ ᱛᱮ ᱱᱟᱦᱟᱜ ᱢᱤᱫ ᱨᱮᱞᱤ ᱠᱚ ᱠᱚᱨᱟᱣ ᱠᱮᱜᱼᱟ, ᱡᱟᱦᱟᱸ ᱫᱚ ᱦᱟᱸᱜ ᱡᱚᱱ ᱟᱠᱨᱳᱥ ᱨᱮᱞᱤ ᱢᱮᱱᱛᱮ ᱦᱟᱸᱜ, ᱡᱟᱦᱟᱸ ᱫᱚ ᱱᱟᱦᱟᱜ ᱵᱳᱠᱟᱨᱳ ᱨᱮ᱾ ᱛᱚ ᱚᱱᱟ ᱵᱳᱠᱟᱨᱳ ᱨᱮᱱᱟᱜ ᱨᱮᱞᱤ ᱨᱮᱱᱟᱜ ᱯᱷᱩᱴᱮᱡᱽ ᱜᱮ ᱱᱟᱥᱮᱱᱟᱜ ᱥᱮ ᱢᱤᱫ ᱡᱷᱚᱞᱚᱠ ᱤᱧ ᱧᱮᱞ ᱦᱚᱪᱚᱭᱮᱫ ᱯᱮ ᱛᱟᱵᱚᱱᱟ ᱦᱟᱸᱜ᱾ ᱛᱚ ᱟᱹᱰᱤ ᱟᱭᱢᱟ ᱜᱮ ᱵᱷᱤᱲ ᱞᱮᱱᱟ, ᱟᱹᱰᱤ ᱠᱷᱩᱥᱤᱧ ᱵᱩᱡᱷᱟᱹᱣ ᱠᱮᱫᱟ᱾ ᱛᱚ ᱜᱟᱛᱮ ᱠᱚ, ᱱᱚᱣᱟ ᱠᱷᱚᱵᱚᱨ ᱦᱚᱸ ᱱᱟᱦᱟᱜ ᱢᱟᱲᱟᱝ ᱫᱚ ᱱᱟᱦᱟᱜ ᱵᱟᱹᱧ ᱵᱟᱲᱟᱭ ᱞᱮᱫ ᱛᱟᱦᱮᱱᱟ, ᱚᱱᱟ ᱠᱷᱟᱹᱛᱤᱨ ᱱᱚᱣᱟ ᱡᱟᱭᱜᱟ ᱨᱮᱦᱚᱸ ᱵᱟᱹᱧ ᱥᱮᱴᱮᱨ ᱫᱟᱲᱮᱭᱟᱫᱟ, ᱵᱟᱝᱠᱷᱟᱡ ᱫᱚ ᱟᱹᱰᱤ ᱟᱭᱢᱟ ᱜᱮ ᱢᱚᱱ ᱛᱟᱦᱮᱸ ᱠᱟᱱᱟ ᱡᱟᱦᱟᱸ ᱫᱚ ᱱᱟᱦᱟᱜ ᱱᱤᱝᱠᱟᱱᱟᱜ ᱠᱟᱹᱢᱤ ᱨᱮ ᱥᱮ ᱱᱤᱝᱠᱟᱱᱟᱜ ᱨᱮᱞᱤ ᱨᱮ ᱥᱮᱴᱮᱨᱚᱜ ᱫᱚ ᱱᱮᱦᱟᱛᱤ ᱞᱟᱹᱠᱛᱤ ᱠᱟᱱᱟ ᱡᱚᱛᱚ ᱠᱚᱜᱮ, ᱡᱚᱛᱚ ᱟᱹᱫᱤᱵᱟᱹᱥᱤ ᱥᱮ ᱥᱟᱱᱛᱟᱲ ᱠᱚᱜᱮ᱾ ᱛᱚ ᱱᱚᱣᱟ ᱡᱟᱦᱟᱸ ᱵᱳᱠᱟᱨᱳ ᱨᱮ ᱦᱩᱭᱮᱱ ᱛᱟᱵᱚᱱᱟ ᱦᱟᱸᱜ ᱱᱚᱣᱟ ᱨᱮᱞᱤ, ᱡᱚᱱᱚ ᱟᱠᱨᱳᱥ ᱨᱮᱞᱤ, ᱛᱚ ᱚᱱᱟ ᱜᱮ ᱱᱟᱦᱟᱜ ᱠᱟᱹᱴᱤᱡ ᱤᱧ ᱧᱮᱞ ᱦᱚᱪᱚᱭᱮᱫ ᱯᱮ ᱛᱟᱵᱚᱱᱟ᱾ ᱟᱹᱰᱤ ᱟᱭᱢᱟ ᱜᱮ ᱵᱷᱤᱲ ᱞᱮᱱᱟ ᱜᱟᱛᱮ ᱠᱚ, ᱥᱮ ᱠᱟᱡᱟᱠ ᱜᱮ ᱵᱷᱤᱲ ᱞᱮᱱ ᱛᱟᱦᱮᱱᱟ᱾ ᱛᱚ ᱛᱚ ᱫᱮᱞᱟ ᱵᱚᱱ ᱦᱟᱸᱜ ᱚᱱᱟᱜᱮ ᱦᱟᱸᱜ ᱠᱟᱹᱴᱤᱡ ᱯᱷᱩᱴᱮᱡᱽ ᱧᱮᱞ ᱛᱟᱵᱚᱱ ᱯᱮ᱾ ᱧᱮᱞ ᱠᱟᱛᱮ ᱟᱹᱰᱤ ᱟᱭᱢᱟ ᱨᱟᱹᱥᱠᱟᱹ ᱜᱮ ᱵᱩᱡᱷᱟᱹᱣᱮᱱᱟ᱾ ᱛᱚ ᱡᱟᱦᱟᱸᱭ ᱡᱟᱦᱟᱸᱭ ᱠᱚᱜᱮ ᱱᱚᱣᱟ ᱨᱮᱞᱤ ᱨᱮᱦᱚᱸ ᱡᱩᱠᱛᱚ ᱠᱚ ᱛᱟᱦᱮᱸ ᱠᱟᱱᱟ, ᱱᱩᱠᱩ ᱠᱚᱦᱚᱸ ᱟᱹᱰᱤ ᱟᱭᱢᱟ ᱥᱟᱨᱦᱟᱣ ᱤᱧ ᱮᱢᱟ ᱠᱚᱣᱟ᱾ ᱟᱨ ᱱᱚᱝᱠᱟ ᱜᱮ ᱟᱵᱚ ᱞᱟᱹᱲᱦᱟᱹᱭ ᱛᱮᱜᱮ ᱵᱚᱱ ᱛᱟᱦᱮᱱ ᱢᱟ ᱞᱟᱦᱟ ᱥᱮᱫ ᱜᱮ, ᱪᱟᱦᱮ ᱟᱵᱚᱣᱟᱜ ᱤᱡᱽᱡᱚᱛ ᱟᱵᱟᱫᱤ ᱥᱮ ᱦᱟᱥᱟ ᱵᱷᱟᱥᱟ ᱵᱟᱧᱪᱟᱣ ᱞᱟᱹᱜᱤᱫ ᱛᱮ ᱢᱟᱭᱟᱝ ᱞᱟᱜᱟᱜ ᱪᱟᱦᱮ ᱡᱤᱣᱤ ᱞᱟᱜᱟᱜ, ᱟᱵᱚ ᱫᱚ ᱛᱟᱭᱚᱢ ᱥᱮᱫ ᱵᱟᱵᱚᱱ ᱯᱤᱪᱷᱞᱟᱹᱜᱼᱟ᱾ ᱪᱮᱫᱟᱜ ᱥᱮ ᱟᱵᱚ ᱫᱚ ᱥᱤᱫᱩ ᱠᱟᱹᱱᱩ ᱨᱮᱱ ᱢᱟᱭᱟᱝ ᱠᱟᱱᱟ ᱵᱚᱱ ᱥᱮ ᱯᱷᱩᱞᱳ ᱡᱷᱟᱱᱚ ᱨᱮᱱ ᱢᱟᱭᱟᱝ ᱠᱟᱱᱟ ᱵᱚᱱ᱾ ᱚᱱᱟᱛᱤᱧ ᱢᱮᱱᱟ ᱫᱮᱞᱟ ᱵᱚᱱ ᱯᱟᱹᱦᱤᱞ ᱞᱮᱠᱟ ᱜᱮ ᱫᱮᱵᱚᱱ ᱥᱟᱯᱲᱟᱣ ᱛᱟᱵᱚᱱ ᱟᱵᱚᱣᱟᱜ ᱟᱜ ᱥᱟᱨ ᱥᱮ ᱴᱟᱢᱟᱠ ᱛᱩᱢᱫᱟᱜ ᱡᱚᱛᱚᱱᱟᱜ ᱵᱚᱱ ᱥᱟᱯᱲᱟᱣ ᱛᱟᱵᱚᱱ ᱢᱟ᱾ ᱟᱨ ᱟᱵᱚᱣᱟᱜ ᱦᱟᱥᱟ ᱵᱷᱟᱥᱟ ᱵᱟᱧᱪᱟᱣ ᱞᱟᱹᱜᱤᱫ ᱛᱮ ᱫᱮᱞᱟ ᱵᱚᱱ ᱞᱟᱦᱟᱜ ᱢᱟ ᱥᱮ ᱚᱲᱟᱜ ᱠᱷᱚᱱ ᱥᱟᱯᱲᱟᱣ ᱠᱟᱛᱮ ᱵᱚᱱ ᱵᱟᱸᱫᱮ ᱯᱟᱴᱷᱮ ᱠᱮᱴᱮᱡ ᱚᱰᱚᱠ ᱠᱚᱜ ᱢᱟ᱾ ᱪᱮᱫᱟᱜ ᱥᱮ ᱵᱟᱝᱠᱷᱟᱱ ᱫᱚ ᱱᱟᱦᱟᱜ ᱟᱵᱚᱣᱟᱜ ᱥᱮ ᱤᱝᱨᱮᱡᱽ ᱟᱢᱚᱞ ᱞᱮᱠᱟᱜᱮ ᱨᱩᱣᱟᱹᱲ ᱦᱤᱡᱩᱜ ᱛᱟᱵᱚᱱᱟ ᱥᱮ ᱡᱚᱛᱚᱱᱟᱜ ᱠᱟᱹᱢᱤ ᱠᱩᱥᱱᱤ ᱠᱷᱟᱴᱟᱣ ᱠᱟᱛᱮ ᱩᱱᱠᱩ ᱜᱮ ᱮᱢᱟ ᱟᱠᱚ ᱦᱩᱭᱩᱜ ᱛᱟᱵᱚᱱᱟ᱾ ᱢᱩᱪᱟᱹᱫ ᱨᱮ ᱟᱵᱚᱣᱟᱜ ᱱᱤᱭᱟᱹ ᱦᱟᱞᱚᱛ ᱦᱩᱭ ᱫᱟᱲᱮᱭᱟᱜᱼᱟ, ᱟᱵᱚ ᱡᱩᱫᱤ ᱟᱵᱚᱣᱟᱜ ᱱᱤᱛᱚᱜ ᱥᱚᱢᱚᱭ ᱨᱮ ᱡᱩᱫᱤ ᱵᱟᱵᱚᱱ ᱵᱟᱧᱪᱟᱣ ᱫᱚᱦᱚ ᱫᱟᱲᱮᱭᱟᱜ ᱛᱟᱵᱚᱱᱟ᱾ ᱪᱮᱫᱟᱜ ᱥᱮ ᱯᱟᱹᱦᱤᱞ ᱨᱮᱱ ᱟᱵᱚᱨᱮᱱ ᱦᱟᱯᱲᱟᱢ ᱠᱚ ᱥᱮ ᱥᱤᱫᱩ ᱠᱟᱹᱱᱦᱩ ᱟᱨᱚ ᱟᱭᱢᱟ ᱨᱚᱠᱚᱢ ᱦᱮᱱᱟᱜ ᱠᱚ, ᱛᱟᱦᱮᱸ ᱠᱟᱱ ᱛᱟᱵᱚᱱᱟ ᱠᱚ ᱟᱵᱚᱨᱮᱱ, ᱥᱮ ᱱᱤᱛ ᱨᱮᱦᱚᱸ ᱦᱮᱱᱟᱜ ᱠᱚ ᱛᱟᱵᱚᱱᱟ ᱟᱵᱚᱨᱮᱱ ᱯᱩᱨᱵᱟ ᱯᱩᱨᱩᱥ ᱠᱚ, ᱡᱟᱦᱟᱸᱭ ᱫᱚ ᱱᱟᱦᱟᱜ ᱟᱵᱚᱣᱟᱜ ᱵᱷᱟᱜᱽ ᱠᱚ ᱦᱟᱹᱴᱤᱧ ᱠᱟᱛᱮ ᱠᱚ ᱫᱚᱦᱚ ᱦᱚᱴᱚ ᱟᱠᱟᱫᱟ᱾ ᱟᱨ ᱚᱱᱟ ᱡᱩᱫᱤ ᱵᱚᱱ ᱨᱮᱡ ᱦᱚᱪᱚᱭᱮᱱᱟ, ᱛᱚ ᱵᱟᱲᱟᱭ ᱠᱮᱫ ᱛᱟᱵᱚᱱ ᱯᱮ, ᱟᱵᱚ ᱫᱚ ᱟᱨ ᱱᱚᱣᱟ ᱫᱤᱥᱚᱢ ᱨᱮ ᱛᱟᱦᱮᱸ ᱵᱟᱵᱚᱱ ᱫᱟᱲᱮᱭᱟᱜᱼᱟ᱾ ᱥᱮ ᱟᱵᱚ ᱫᱚ ᱚᱱᱟ ᱯᱚᱨᱟᱫᱷᱤᱱ ᱥᱮ ᱯᱚᱨᱚᱫᱮᱥ ᱞᱮᱠᱟᱜᱮ ᱦᱟᱸᱜ ᱟᱵᱚ ᱫᱚ ᱦᱟᱸᱜ ᱠᱚ ᱞᱟᱜᱟ ᱠᱚᱞᱥᱟ ᱵᱟᱲᱟ ᱵᱚᱱᱟ, ᱡᱟᱦᱟᱸ ᱫᱚ ᱦᱟᱸᱜ ᱥᱟᱹᱠᱲᱤ ᱥᱟᱠᱟᱢ ᱞᱮᱠᱟ᱾ ᱛᱚ ᱚᱱᱟᱛᱤᱧ ᱢᱮᱱᱟ, ᱫᱮᱞᱟ ᱵᱚᱱ ᱟᱨ ᱡᱟᱹᱯᱤᱫ ᱟᱞᱚᱵᱚᱱ ᱛᱟᱦᱮᱱ ᱢᱟ, ᱪᱤᱨᱜᱟᱹᱞᱚᱜ ᱢᱟᱵᱚᱱ ᱥᱟᱱᱛᱟᱲ, ᱢᱤᱫᱚᱜ ᱢᱟᱵᱚᱱ ᱟᱹᱫᱤᱵᱟᱹᱥᱤ᱾ ᱛᱚ ᱫᱮᱞᱟ ᱵᱚᱱ ᱦᱟᱸᱜ ᱵᱳᱠᱟᱨᱳ ᱨᱮ ᱡᱟᱦᱟᱸ ᱨᱮᱞᱤ ᱦᱩᱭᱱᱟ, ᱚᱱᱟ ᱨᱮᱞᱤ ᱨᱮᱱᱟᱜ ᱡᱷᱚᱞᱚᱠ ᱠᱟᱹᱴᱤᱡ ᱤᱧ ᱩᱫᱩᱜ ᱟᱯᱮ ᱠᱟᱱ ᱛᱟᱵᱚᱱᱟ, ᱛᱚ ᱧᱮᱞ ᱛᱟᱵᱚᱱ ᱯᱮ᱾ हमारा जो भी हमारा पूर्वज लड़ करके हम लोग के लिए जो हक और अधिकार रखा है, अगर उसको कोई छेड़ेगा तो आदिवासी उसको छोड़ेगा नहीं। और जनजातीय में टोटल 32 जनजातीय, टोटल 35 हो गए हैं भोक्ता को लेकर के। तो मेरा ये निवेदन है कुर्मियों से कि आदिवासियों का छत्ता मधुमक्खियों का होता है, उसमें कृपया कर ढेला ना मारे। अगर हम लोग को छेड़ेंगे तो आदिवासी उन लोगों को छोड़ेंगे नहीं। हम लोग कुड़मी महतो को एसटी में आने नहीं देंगे, क्योंकि हम लोग का परंपरा अलग है, कुड़मी महतो का परंपरा अलग है। सीधी सी बात है, हम लोग जंगल को पूजते हैं, पेड़ पौधा को पूजते हैं। कुड़मी महतो आप पूजते हैं? नहीं पूजते हैं। ये नहीं तो फिर आदिवासी। आदिवासी, मेरा पूर्वज लोग मेरा आदिवासी थे, तब ना हम आज आदिवासी बने। आप कुड़मी महतो कैसे आदिवासी क्यों नहीं लिखवाते हैं? बास्के, मुर्मू, हेम्ब्रम क्यों नहीं लिखवाते हैं? आप लोग कुड़मी महतो भाई, आप लोग से हम लोग को कोई दुश्मनी नहीं है। आप लोग अपना रहिए अलग, हम लोग को अलग रहने दीजिए भाई। ᱛᱚ ᱧᱮᱞ ᱠᱮᱫ ᱛᱟᱵᱚᱱ ᱟᱯᱮ ᱜᱟᱛᱮ ᱠᱚ, ᱪᱮᱫ ᱞᱮᱠᱟ ᱟᱵᱚᱨᱮᱱ ᱟᱹᱫᱤᱵᱟᱹᱥᱤ ᱥᱟᱱᱛᱟᱲ ᱟᱹᱰᱤ ᱡᱳᱨ ᱟᱨ ᱡᱩᱞᱩᱢ ᱠᱟᱛᱮ ᱡᱟᱦᱟᱸ ᱨᱮᱞᱤ ᱥᱮ ᱟᱵᱚᱣᱟᱜ ᱦᱚᱠ ᱚᱫᱷᱤᱠᱟᱨ ᱵᱟᱧᱪᱟᱣ ᱞᱟᱹᱜᱤᱫ ᱛᱮ ᱞᱟᱲᱦᱟᱭ ᱠᱚ ᱞᱟᱜᱟᱣ ᱟᱠᱟᱱ ᱛᱟᱵᱚᱱᱟ᱾ ᱛᱚ ᱱᱚᱝᱠᱟ ᱜᱮ ᱞᱟᱲᱦᱟᱭ ᱦᱩᱭᱩᱜ ᱛᱟᱵᱚᱱᱟ ᱦᱟᱸᱜ᱾ ᱛᱚ ᱱᱤᱛᱚᱜ ᱯᱩᱨᱟᱹ ᱧᱮᱞᱚᱜ ᱠᱟᱱᱟ ᱡᱳᱨ ᱠᱚ ᱥᱟᱵ ᱟᱠᱟᱫᱼᱟ ᱡᱟᱦᱟᱸ ᱫᱚ ᱡᱷᱟᱲᱠᱷᱚᱸᱰ ᱫᱤᱥᱚᱢ ᱨᱮ᱾ ᱛᱚ ᱟᱵᱚ ᱡᱟᱦᱟᱸ ᱵᱟᱝᱜᱟᱞ ᱫᱤᱥᱚᱢ ᱦᱮᱱᱟᱜᱼᱟ, ᱱᱚᱣᱟ ᱵᱟᱝᱜᱟᱞ ᱫᱤᱥᱚᱢ ᱨᱮᱫᱚ ᱱᱟᱦᱟᱜ ᱱᱤᱛ ᱦᱟᱹᱨᱤᱡ ᱟᱹᱣᱨᱤ ᱧᱮᱞᱚᱜᱼᱟ ᱡᱟᱦᱟᱸ ᱟᱵᱚ ᱱᱚᱣᱟ ᱟᱹᱫᱤᱵᱟᱹᱥᱤ ᱨᱮᱱᱟᱜ ᱨᱮᱞᱤ ᱥᱮ ᱡᱟᱦᱟᱸ ᱠᱩᱲᱵᱤ ᱡᱮ ᱟᱵᱚᱣᱟᱜ ᱦᱚᱠ ᱚᱫᱷᱤᱠᱟᱨ ᱠᱚ ᱠᱷᱚᱡᱚᱜ ᱠᱟᱱᱟ, ᱚᱱᱟ ᱵᱤᱨᱳᱫᱷ ᱨᱮ ᱱᱤᱛ ᱦᱟᱹᱨᱤᱡ ᱟᱹᱣᱨᱤ ᱵᱚᱱ ᱞᱟᱲᱦᱟᱹᱭᱟ, ᱡᱟᱦᱟᱸ ᱫᱚ ᱟᱵᱚ ᱵᱟᱝᱜᱟᱞ ᱫᱤᱥᱚᱢ ᱨᱮ ᱱᱤᱛᱚᱜ ᱦᱟᱹᱨᱤᱡ ᱟᱹᱣᱨᱤ ᱵᱚᱱ ᱨᱚᱲᱟ ᱥᱮ ᱨᱮᱞᱤ ᱟᱹᱣᱨᱤ ᱵᱚᱱ ᱠᱚᱨᱟᱣᱟ᱾ ᱛᱚ ᱵᱟᱝᱜᱟᱞ ᱨᱮᱦᱚᱸ ᱱᱚᱣᱟ ᱜᱤᱧ ᱢᱮᱢᱮᱱ ᱞᱟᱹᱜᱤᱫᱚᱜ ᱠᱟᱱᱟ, ᱵᱟᱝᱜᱟᱞ ᱨᱮᱦᱚᱸ ᱫᱮᱞᱟ ᱵᱚᱱ ᱚᱰᱚᱠᱚᱜ ᱛᱟᱵᱚᱱ ᱯᱮ᱾ ᱢᱤᱫᱴᱮᱱ ᱰᱮᱴ ᱜᱚᱴᱟ ᱠᱟᱛᱮ ᱥᱮ ᱟᱭᱢᱟ ᱜᱚᱴᱟᱝ ᱰᱮᱴ ᱜᱚᱴᱟ ᱠᱟᱛᱮ ᱟᱵᱚ ᱨᱮᱞᱤᱭᱟᱵᱚᱱ ᱥᱮ ᱵᱤᱨᱳᱫᱷ ᱟᱵᱚᱱ, ᱡᱟᱦᱟᱸ ᱫᱚ ᱟᱵᱚᱣᱟᱜ ᱦᱚᱠ ᱚᱫᱷᱤᱠᱟᱨ ᱡᱟᱦᱟᱸ ᱠᱩᱲᱵᱤ ᱠᱚ ᱠᱷᱚᱡᱚᱜ ᱠᱟᱱᱟ, ᱚᱱᱟ ᱵᱟᱵᱚᱱ ᱦᱟᱛᱟᱣ ᱦᱚᱪᱚ ᱟᱠᱚᱣᱟ, ᱛᱚ ᱵᱟᱵᱚᱱ ᱦᱟᱛᱟᱣ ᱦᱚᱪᱚ ᱟᱠᱚᱣᱟ, ᱱᱚᱣᱟ ᱜᱮ ᱠᱟᱛᱷᱟ ᱛᱟᱦᱮᱸᱭᱮᱱᱟ᱾ ᱛᱚ ᱟᱨ ᱵᱮᱥᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱛᱚ ᱜᱟᱛᱮ ᱠᱚ ᱡᱚᱛᱚ ᱠᱚᱜᱮ ᱱᱟᱦᱟᱜ ᱢᱩᱪᱟᱹᱫ ᱨᱮ ᱵᱤᱫᱟᱭ ᱡᱚᱦᱟᱨ, ᱦᱤᱨᱞᱟᱹ ᱢᱟᱨᱟᱝ ᱵᱩᱨᱩ᱾ ᱱᱚᱣᱟ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱ ᱠᱷᱟᱡ ᱫᱚ ᱫᱟᱭᱟ ᱠᱟᱛᱮ ᱪᱮᱱᱮᱞ ᱥᱟᱵᱥᱠᱨᱟᱭᱤᱵ ᱛᱟᱵᱚᱱ ᱯᱮ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱛᱚ ᱡᱚᱛᱚ ᱠᱚᱜᱮ ᱡᱚᱦᱟᱨ ᱜᱮ᱾